ᱡᱚᱛᱚ ᱠᱚᱜᱮ ᱥᱮᱸᱜᱮᱞ ᱡᱚᱦᱟᱨ᱾ ᱛᱚᱠᱷᱚᱱ ᱢᱩᱨᱩᱠ ᱛᱮ ᱨᱚᱲ ᱠᱟᱛᱮ ᱦᱚᱸ ᱡᱚᱛᱚ ᱠᱚᱜᱮ ᱥᱮᱸᱜᱮᱞ ᱡᱚᱦᱟᱨ᱾ ᱛᱮᱦᱮᱧ ᱱᱚᱣᱟ ᱚᱠᱟ ᱢᱚᱨᱟᱵᱟᱫᱤ ᱢᱚᱭᱫᱟᱱ ᱨᱮᱵᱚᱱ ᱡᱟᱨᱣᱟ ᱟᱠᱟᱱ ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱟᱹᱭᱩᱨ ᱛᱮ, ᱟᱨ ᱛᱮᱦᱮᱧ ᱱᱚᱣᱟ ᱥᱟᱸᱫᱮᱥ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱴᱷᱮᱱ ᱱᱤᱭᱟᱹ ᱜᱮᱵᱚᱱ ᱮᱢᱚᱜ ᱠᱟᱱᱟ, ᱵᱚᱞᱮ ᱟᱞᱮ ᱟᱹᱫᱤᱵᱟᱹᱥᱤ ᱚᱠᱚᱭ ᱫᱚ ᱯᱨᱟᱠᱨᱤᱛᱤᱠ ᱯᱩᱡᱟᱹᱜ ᱠᱟᱱᱟ ᱵᱚᱱ, ᱟᱵᱚ ᱥᱟᱨᱱᱟ ᱫᱷᱚᱨᱚᱢ ᱠᱳᱰ ᱵᱚᱱ ᱠᱷᱚᱡᱚᱜ ᱠᱟᱱᱟ, ᱥᱟᱹᱨᱤ ᱥᱮ ᱵᱟᱝ ᱜᱮ? ᱛᱤ ᱛᱩᱞ ᱯᱮ᱾ ᱟᱵᱚ ᱟᱹᱫᱤᱵᱟᱹᱥᱤ ᱥᱟᱨᱱᱟ ᱫᱷᱚᱨᱚᱢ ᱠᱳᱰ ᱵᱚᱱ ᱠᱷᱚᱡᱚᱜ ᱠᱟᱱᱟ᱾ ᱟᱨ ᱟᱵᱚ ᱛᱟᱞᱟᱨᱮ ᱢᱟᱨᱟᱝ ᱨᱟᱥᱴᱨᱤᱭᱚ ᱱᱮᱛᱟ ᱞᱮᱠᱟᱛᱮ, ᱚᱠᱚᱭ ᱫᱚ ᱢᱟᱨᱟᱝ ᱟᱹᱫᱤᱵᱟᱹᱥᱤ ᱱᱮᱛᱟ ᱞᱮᱠᱟᱛᱮ ᱟᱵᱚ ᱠᱚ ᱛᱟᱞᱟᱨᱮ ᱮᱠᱢᱟᱛᱨᱚ ᱱᱮᱛᱟ ᱦᱮᱱᱟᱭᱟ, ᱚᱠᱚᱭ ᱫᱚ ᱥᱟᱞᱠᱷᱟᱱ ᱢᱩᱨᱢᱩ ᱜᱚᱢᱠᱮ ᱦᱮᱱᱟᱭᱟ᱾ ᱟᱨ ᱱᱩᱭᱟᱜ ᱟᱹᱭᱩᱨ ᱛᱮ ᱟᱨ ᱱᱩᱭᱟᱜ ᱯᱟᱸᱡᱟ ᱛᱮ ᱫᱮᱞᱟ ᱟᱵᱚ ᱥᱟᱨᱱᱟ ᱫᱷᱚᱨᱚᱢ ᱠᱳᱰ ᱵᱚᱱ ᱡᱤᱛᱠᱟᱹᱨᱟ ᱵᱚᱱ᱾ ᱥᱟᱹᱨᱤ ᱥᱮ ᱵᱟᱝ ᱜᱮ? ᱛᱤ ᱛᱩᱞ ᱯᱮ᱾ ᱟᱨ ᱱᱚᱣᱟ ᱵᱷᱚᱨᱥᱟ ᱠᱟᱛᱮ ᱟᱵᱚ ᱜᱚᱢᱠᱮ ᱛᱟᱞᱟᱨᱮ ᱦᱮᱱᱟᱜ ᱵᱚᱱᱟ, ᱵᱚᱞᱮ ᱱᱩᱭ ᱟᱵᱚᱭ ᱟᱹᱭᱩᱨᱮᱫ ᱵᱚᱱᱟ᱾ ᱟᱨ ᱱᱩᱭᱟᱜ ᱯᱟᱸᱡᱟ ᱛᱮᱜᱮ ᱟᱵᱚ ᱥᱟᱨᱱᱟ ᱫᱷᱚᱨᱚᱢ ᱠᱳᱰ ᱵᱚᱱ ᱡᱤᱛᱠᱟᱹᱨᱟ᱾ ᱟᱨ ᱥᱟᱶ ᱥᱟᱶᱛᱮ ᱤᱧ ᱟᱢᱚᱨ ᱢᱟᱨᱟᱱᱰᱤ ᱥᱟᱱᱛᱟᱲ ᱯᱟᱨᱜᱟᱱᱟ ᱥᱮᱫ ᱠᱷᱚᱱ ᱟᱹᱰᱤ ᱢᱤᱫᱴᱮᱱ ᱢᱮᱥᱮᱡᱽ ᱮᱢ ᱥᱟᱱᱟᱭᱮᱫᱤᱧ ᱠᱟᱱᱟ ᱡᱮ ᱵᱚᱞᱮ ᱱᱤᱛ ᱫᱚ ᱟᱞᱮ ᱥᱟᱱᱛᱟᱲ ᱯᱟᱨᱜᱟᱱᱟ ᱥᱮᱫ ᱠᱷᱚᱱ ᱦᱚᱸ ᱟᱹᱰᱤ ᱰᱷᱮᱨ ᱡᱩᱣᱟᱹᱱ ᱠᱚ ᱢᱮᱱᱟᱜ ᱞᱮᱭᱟ ᱥᱮ ᱦᱚᱲ ᱦᱚᱸ ᱢᱮᱱᱟᱜ ᱞᱮᱭᱟ, ᱚᱠᱚᱭ ᱫᱚ ᱥᱟᱞᱠᱷᱟᱱ ᱢᱩᱨᱢᱩᱣᱟᱜ ᱵᱤᱪᱟᱹᱨ ᱞᱮ ᱠᱩᱥᱤᱭᱟᱜ ᱠᱟᱱᱟ ᱞᱮ ᱟᱨ ᱞᱮ ᱯᱟᱸᱡᱟ ᱦᱚᱸᱞᱮ ᱯᱟᱸᱡᱟᱭᱮᱫᱟ᱾ ᱟᱨ ᱱᱤᱭᱟᱹ ᱞᱮ ᱯᱟᱹᱛᱭᱟᱹᱜ ᱠᱟᱱᱟ ᱡᱮ ᱥᱟᱱᱛᱟᱲ ᱯᱟᱨᱜᱟᱱᱟ ᱟᱨ ᱡᱷᱟᱲᱠᱷᱚᱸᱰ ᱫᱤᱥᱚᱢ ᱱᱩᱭ ᱜᱚᱢᱠᱮ ᱜᱮ ᱵᱟᱧᱪᱟᱣ ᱫᱟᱲᱮᱭᱟᱜᱼᱟ᱾ ᱟᱨ ᱱᱩᱭ ᱪᱷᱟᱰᱟ ᱠᱟᱛᱮ ᱚᱠᱚᱭᱴᱟᱜ ᱜᱮ ᱦᱚᱲ ᱵᱟᱠᱚ ᱵᱟᱧᱪᱟᱣ ᱫᱟᱲᱮᱭᱟᱜᱼᱟ᱾ ᱪᱮᱫ ᱯᱮ ᱢᱮᱱᱫᱟ ᱟᱯᱮ ᱠᱚ? ᱟᱞᱮ ᱯᱩᱨᱟᱹ ᱥᱟᱱᱛᱟᱲ ᱯᱟᱨᱜᱟᱱᱟ ᱠᱷᱚᱱ ᱱᱤᱭᱟᱹ ᱯᱟᱹᱛᱭᱟᱹᱣ ᱢᱮᱱᱟᱜ ᱛᱟᱞᱮᱭᱟ, ᱱᱩᱭ ᱜᱚᱢᱠᱮ ᱪᱷᱟᱰᱟ ᱠᱟᱛᱮ ᱚᱠᱚᱭᱴᱟᱜ ᱱᱮᱛᱟ ᱜᱮ ᱱᱤᱛ ᱦᱟᱹᱵᱤᱡ ᱛᱮ ᱵᱟᱠᱚ ᱡᱟᱱᱟᱢ ᱠᱟᱱᱟ ᱥᱮ ᱵᱟᱠᱚ ᱦᱮᱡ ᱠᱟᱱᱟ ᱟᱞᱮ ᱥᱟᱱᱛᱟᱲ ᱯᱟᱨᱜᱟᱱᱟ ᱨᱮ, ᱚᱠᱚᱭ ᱫᱚ ᱟᱞᱮ ᱵᱟᱧᱪᱟᱣ ᱞᱟᱹᱜᱤᱫ ᱠᱚ ᱨᱚᱲ ᱠᱟᱫᱟ᱾ ᱱᱩᱭ ᱜᱚᱢᱠᱮ ᱡᱟᱣᱜᱮ ᱟᱞᱮ ᱴᱷᱮᱱ ᱪᱟᱞᱟᱜᱼᱟᱭ ᱟᱨ ᱟᱹᱫᱤᱵᱟᱹᱥᱤ ᱵᱟᱧᱪᱟᱣ ᱞᱟᱹᱜᱤᱫ ᱮ ᱨᱚᱲᱟᱭ᱾ ᱟᱨ ᱟᱯᱮ ᱪᱮᱫ ᱯᱮ ᱢᱮᱱᱫᱟ? ᱱᱩᱭ ᱵᱚᱱ ᱜᱚᱲᱚᱭᱟ ᱥᱮ ᱵᱟᱝ ᱜᱮ? ᱛᱤ ᱛᱩᱞ ᱯᱮ᱾ ᱟᱨ ᱟᱞᱮ ᱥᱟᱱᱛᱟᱲ ᱯᱟᱨᱜᱟᱱᱟ ᱨᱮ ᱯᱩᱨᱟᱹ ᱞᱮ ᱯᱟᱹᱛᱭᱟᱹᱣ ᱢᱮᱱᱟᱜ ᱛᱟᱞᱮᱭᱟ, ᱱᱩᱭ ᱜᱚᱢᱠᱮᱭᱟᱜ ᱟᱹᱭᱩᱨ ᱛᱮ ᱟᱞᱮ ᱥᱟᱨᱱᱟ ᱫᱷᱚᱨᱚᱢ ᱠᱳᱰ ᱞᱮ ᱡᱤᱛᱠᱟᱹᱨᱟ᱾ ᱪᱮᱫᱟᱜ? ᱱᱩᱭ ᱫᱚ ᱢᱟᱨᱟᱝ ᱟᱱᱫᱳᱞᱚᱱᱠᱟᱨᱤ ᱱᱮᱛᱟ ᱠᱟᱱᱟᱭ᱾ ᱟᱨ ᱟᱞᱮ ᱥᱟᱱᱛᱟᱲ ᱯᱟᱨᱜᱟᱱᱟ ᱨᱮ ᱟᱹᱰᱤ ᱜᱟᱱ ᱱᱮᱛᱟ ᱠᱚ ᱢᱮᱱᱟᱜ ᱠᱚᱣᱟ᱾ ᱮᱱᱠᱷᱟᱱ ᱚᱠᱟᱴᱟᱜ ᱱᱮᱛᱟ ᱜᱮ ᱟᱞᱮ ᱟᱹᱫᱤᱵᱟᱹᱥᱤ ᱚᱠᱚᱭ ᱫᱚ ᱥᱟᱱᱛᱟᱲ ᱯᱟᱨᱜᱟᱱᱟ ᱨᱮ ᱞᱟᱹᱜᱤᱫ ᱛᱮ, ᱵᱟᱧᱪᱟᱣ ᱨᱮ ᱞᱟᱹᱜᱤᱫ ᱛᱮ ᱚᱠᱚᱭᱴᱟᱜ ᱜᱮ ᱵᱟᱠᱚ ᱨᱚᱲ ᱮᱫᱟ᱾ ᱚᱱᱟ ᱥᱟᱱᱛᱟᱲ ᱯᱟᱨᱜᱟᱱᱟ ᱠᱷᱚᱱ ᱟᱹᱰᱤ ᱰᱷᱮᱨ MLA, MP ᱠᱚ ᱩᱰᱩᱠ ᱟᱠᱟᱱᱟ᱾ ᱮᱱᱠᱷᱟᱱ ᱚᱠᱚᱭᱴᱟᱜ ᱜᱮ ᱟᱞᱮ ᱵᱟᱧᱪᱟᱣ ᱞᱟᱹᱜᱤᱫ ᱵᱟᱠᱚ ᱨᱚᱲ ᱮᱫᱟ᱾ ᱱᱩᱭ ᱜᱚᱢᱠᱮ ᱥᱟᱱᱛᱟᱲ ᱯᱟᱨᱜᱟᱱᱟ ᱥᱟᱶ ᱥᱟᱶᱛᱮ ᱡᱷᱟᱲᱠᱷᱚᱸᱰ ᱫᱤᱥᱚᱢ ᱵᱟᱧᱪᱟᱣ ᱞᱟᱹᱜᱤᱫ ᱛᱮ ᱞᱮᱛᱟᱲᱮ ᱠᱟᱹᱢᱤ ᱠᱟᱱᱟᱭ᱾ ᱟᱨ ᱱᱩᱭ ᱫᱚ ᱟᱹᱰᱤ ᱢᱟᱨᱟᱝ ᱟᱱᱫᱳᱞᱚᱱᱠᱟᱨᱤ ᱱᱮᱛᱟ ᱠᱟᱱᱟᱭ᱾ ᱪᱮᱫᱟᱜ ᱡᱮ ᱱᱩᱭᱟᱜ ᱟᱹᱭᱩᱨ ᱛᱮ ᱥᱟᱱᱛᱟᱲᱤ ᱨᱟᱡᱽ ᱵᱷᱟᱥᱟ ᱵᱚᱱ ᱡᱤᱛᱠᱟᱹᱨ ᱠᱮᱫᱟ᱾ ᱥᱟᱱᱛᱟᱲᱤ ᱵᱷᱟᱥᱟ ᱟᱴᱷᱣᱤ ᱚᱱᱩᱥᱩᱪᱤ ᱵᱚᱱ ᱡᱤᱛᱠᱟᱹᱨ ᱠᱮᱫᱟ᱾ ᱟᱨ ᱱᱤᱭᱟᱹ ᱯᱟᱹᱛᱭᱟᱹᱣ ᱢᱮᱱᱟᱜᱼᱟ, ᱱᱩᱭ ᱟᱹᱭᱩᱨ ᱛᱮ ᱥᱟᱨᱱᱟ ᱫᱷᱚᱨᱚᱢ ᱠᱳᱰ ᱵᱚᱱ ᱡᱤᱛᱠᱟᱹᱨ ᱠᱮᱫᱟ᱾ ᱟᱨ ᱱᱩᱭᱟᱜ ᱯᱟᱸᱡᱟ ᱨᱮ ᱟᱞᱮ ᱥᱟᱱᱛᱟᱲ ᱯᱟᱨᱜᱟᱱᱟ ᱠᱷᱚᱱ ᱱᱤᱭᱟᱹ ᱯᱟᱹᱛᱭᱟᱹᱣ ᱞᱮ ᱮᱢᱟ ᱠᱟᱱᱟ, ᱱᱩᱭ ᱟᱹᱭᱩᱨ ᱛᱮ ᱞᱟᱠᱷ ᱞᱟᱠᱷ ᱟᱹᱫᱤᱵᱟᱹᱥᱤ ᱡᱤᱭᱚᱱ ᱠᱚᱞᱮ ᱵᱮᱨᱮᱫᱚᱜᱼᱟ᱾ ᱟᱨ ᱱᱩᱭᱟᱜ ᱜᱚᱲᱚ ᱟᱨ ᱥᱟᱱᱛᱟᱲ ᱯᱟᱨᱜᱟᱱᱟ ᱛᱤᱱᱟᱹᱜ ᱱᱮᱛᱟ ᱠᱚ ᱢᱮᱱᱟᱜ ᱞᱮᱭᱟ ᱥᱮᱸᱜᱮᱞ ᱨᱮ, ᱟᱨ ᱠᱟᱨᱭᱚᱠᱚᱨᱛᱟ ᱢᱮᱱᱟᱜ ᱞᱮᱭᱟ, ᱟᱨ ᱥᱟᱶ ᱥᱟᱶᱛᱮ ᱛᱤᱱᱟᱹᱜ ᱚᱸᱰᱮᱱ ᱠᱚ ᱡᱮᱞ ᱥᱚᱢᱚᱨᱛᱷᱚᱠ ᱠᱚ ᱢᱮᱱᱟᱜ ᱞᱮᱭᱟ, ᱯᱩᱨᱟᱹ ᱞᱮ ᱜᱚᱲᱚᱣᱟᱭᱟ᱾ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱫᱚᱦᱚᱭᱮᱫ ᱠᱟᱱ ᱛᱤᱧᱟᱹ᱾ ᱢᱟ ᱡᱚᱛᱚ ᱠᱚᱜᱮ ᱡᱚᱦᱟᱨ᱾